ᱥᱟᱱᱟᱢ ᱠᱚ ᱥᱟᱹᱜᱩᱱ ᱫᱟᱨᱟᱢ᱾ ᱛᱚ, ᱛᱮᱦᱮᱧ ᱢᱤᱫ ᱦᱚᱯᱚᱱ ᱫᱷᱟᱨᱟ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱱᱚᱣᱟ ᱵᱟᱹᱭᱥᱟᱹᱠᱷ ᱵᱚᱸᱜᱟ ᱨᱩᱴᱷᱤ ᱥᱤᱛᱩᱝ, ᱥᱟᱹᱨᱫᱤ ᱥᱤᱛᱩᱝ ᱢᱟᱲᱟᱝ ᱢᱟᱲᱟᱝ ᱨᱮ ᱩᱢᱩᱜ ᱤᱧ ᱦᱤᱡᱩᱜ ᱠᱟᱱᱟ᱾ ᱛᱚ, ᱟᱞᱮ ᱥᱮᱫ ᱫᱚ ᱟᱹᱰᱤ ᱡᱳᱨ ᱩᱢᱩᱜ ᱠᱚᱫᱚ ᱦᱟᱨᱠᱮᱛᱟ᱾ ᱟᱨ ᱛᱮᱦᱮᱧ ᱟᱹᱞᱤᱧ ᱫᱚ ᱱᱚᱣᱟ ᱜᱟᱰᱟ ᱥᱮᱫ ᱩᱢᱩᱜ ᱞᱤᱧ ᱦᱤᱡᱩᱜ ᱠᱟᱱᱟ᱾ ᱛᱚ, ᱟᱫᱚᱢ ᱠᱚᱫᱚ ᱚᱲᱟᱜ ᱠᱚᱨᱮ ᱠᱚ ᱩᱢᱩᱜ ᱠᱟᱱᱟ, ᱟᱨ ᱟᱹᱞᱤᱧ ᱫᱚ ᱱᱚᱣᱟ ᱜᱟᱰᱟ ᱥᱮᱫ ᱞᱤᱧ ᱦᱤᱡᱩᱜ ᱠᱟᱱᱟ᱾ ᱛᱚ, ᱚᱱᱠᱟ ᱫᱚ ᱩᱢᱩᱜ ᱢᱮᱱ ᱞᱮᱠᱷᱟᱱ ᱫᱚ ᱡᱟᱹᱯᱩᱫ ᱫᱤᱱ ᱠᱚᱫᱚ ᱩᱱᱟᱹᱜ ᱫᱚ ᱵᱟᱝ ᱦᱟᱨᱠᱮᱛᱟ, ᱱᱮᱛᱟᱨ ᱥᱤᱛᱩᱝ ᱫᱤᱱ ᱦᱟᱨᱠᱮᱛᱟ᱾ ᱛᱚ, ᱟᱞᱮ ᱥᱤᱛᱩᱝ ᱫᱤᱱ ᱩᱢᱩᱜ ᱞᱟᱹᱜᱤᱫ ᱫᱚ ᱟᱹᱰᱤ ᱡᱳᱨ ᱞᱮ ᱠᱚᱥᱴᱚᱜᱼᱟ᱾ ᱛᱚ, ᱚᱱᱟ ᱤᱫᱤ ᱠᱟᱛᱮ ᱱᱚᱜᱼᱚ ᱱᱚᱝᱠᱟ ᱡᱟᱦᱟᱸ ᱯᱮ ᱧᱮᱞᱮᱫᱼᱟ ᱛᱟᱵᱚᱱᱟ ᱜᱟᱡᱟᱲ, ᱦᱚᱨ ᱠᱚ ᱧᱮᱞᱚᱜ ᱠᱟᱱᱟ, ᱟᱞᱮ ᱱᱚᱣᱟ ᱜᱟᱡᱟᱲ ᱜᱟᱡᱟᱲ ᱛᱮᱜᱮ ᱞᱮ ᱦᱤᱡᱩᱜᱼᱟ ᱩᱢᱩᱜ ᱠᱚ᱾ ᱟᱨ ᱚᱱᱟ ᱡᱚᱰᱷᱤᱭᱟᱹ ᱢᱮᱱ ᱞᱮᱠᱷᱟᱱ ᱫᱚ ᱟᱹᱰᱤ ᱢᱟᱨᱟᱝ ᱟᱹᱛᱩ ᱠᱟᱱᱟ᱾ ᱛᱚ, ᱡᱚᱛᱚ ᱴᱚᱞᱟ ᱨᱮ ᱚᱱᱠᱟ ᱚᱥᱩᱵᱤᱫᱷᱟ ᱫᱚ ᱵᱟᱹᱪᱩᱜ ᱟᱱᱟ᱾ ᱛᱚ, ᱟᱞᱮ ᱫᱚ ᱱᱚᱰᱮ ᱫᱚ ᱥᱟᱛᱴᱤ ᱟᱹᱛᱩᱜᱼᱟ᱾ ᱛᱚ, ᱡᱚᱛᱚ ᱟᱹᱛᱩ ᱧᱩᱛᱩᱢ ᱢᱟ ᱱᱟᱜ ᱞᱟᱹᱭ ᱜᱟᱱᱚᱜ ᱜᱮᱭᱟ, ᱛᱚᱵᱮ ᱠᱷᱚᱡᱚᱜ ᱠᱟᱹᱱᱟᱹᱧ ᱟᱯᱮ ᱱᱚᱣᱟ ᱵᱷᱤᱰᱤᱭᱳ ᱛᱤᱱᱟᱹᱜ ᱯᱮ ᱧᱮᱞᱟ ᱟᱨ ᱠᱚᱢᱮᱱᱴ ᱛᱤᱱᱟᱹᱜ ᱯᱮ ᱮᱢᱟ᱾ ᱛᱚ, ᱤᱧ ᱠᱷᱚᱡᱚᱜ ᱠᱟᱱᱟ ᱚᱱᱟ ᱥᱟᱛᱴᱤ ᱟᱹᱛᱩ ᱧᱩᱛᱩᱢ ᱨᱮᱭᱟᱜ ᱠᱚᱢᱮᱱᱴ ᱡᱩᱫᱤ ᱯᱮ ᱠᱩᱞᱤᱭᱤᱧᱟ, ᱮᱱᱠᱷᱟᱱ ᱠᱚᱢᱮᱱᱴ ᱢᱟᱫᱽᱫᱷᱚᱢ ᱛᱮᱯᱮ ᱨᱤᱯᱞᱟᱭ ᱯᱮ ᱦᱟᱸᱜ᱾ ᱛᱚ, ᱱᱚᱜᱼᱚᱭ ᱱᱟᱦᱟᱜ ᱵᱚᱱ ᱧᱮᱞᱮᱜᱼᱟ, ᱱᱚᱜᱼᱚᱭ ᱦᱚᱨ, ᱱᱚᱜᱼᱚ ᱱᱚᱝᱠᱟ ᱛᱮᱜᱮᱞᱤᱧ ᱟᱬᱜᱚ ᱥᱮᱱᱚᱜᱼᱟ᱾ ᱱᱚᱜᱼᱚ ᱱᱚᱝᱠᱟ ᱯᱩᱨᱟᱹ ᱵᱤᱨ ᱜᱟᱡᱟᱲ, ᱚᱱᱮ ᱦᱟᱱᱟ ᱯᱟᱥᱴᱟ ᱨᱮᱦᱚᱸ ᱚᱱᱟ ᱵᱩᱨᱩ ᱧᱮᱞᱚᱜ ᱠᱟᱱᱟ᱾ ᱟᱨ ᱛᱮᱦᱮᱧ ᱫᱚ ᱱᱟᱦᱟᱜ ᱨᱤᱢᱤᱞ ᱨᱤᱢᱤᱞ ᱧᱚᱜ ᱟᱠᱟᱫᱼᱟᱭ᱾ ᱚᱱᱟ ᱦᱚᱨ ᱛᱮᱜᱮᱞᱤᱧ ᱟᱬᱜᱚᱱ ᱠᱟᱱᱟ᱾ ᱚᱱᱟ ᱫᱚ ᱢᱤᱫᱴᱟᱝ ᱰᱩᱝᱨᱤ ᱞᱮᱠᱟᱱ ᱡᱟᱭᱜᱟ ᱠᱟᱱᱟ, ᱛᱚ ᱫᱩᱢᱦᱟᱹ ᱢᱮᱱᱛᱮ ᱞᱮ ᱢᱮᱛᱟᱜᱼᱟ᱾ ᱚᱱᱠᱟᱛᱮ ᱱᱟᱦᱟᱜ ᱞᱤᱧ ᱟᱬᱜᱚᱱᱟ, ᱟᱬᱜᱚ ᱦᱩᱭᱩᱜᱼᱟ᱾ ᱨᱟᱥᱛᱟ ᱫᱚ ᱚᱱᱮ ᱪᱟᱞᱟᱣ ᱟᱠᱟᱱᱟ᱾ ᱱᱚᱜᱼᱚᱭ ᱱᱤᱛᱚᱜ ᱱᱟᱦᱟᱜ ᱡᱟᱦᱟᱸ ᱵᱚᱱ ᱧᱮᱞᱮᱫᱼᱟ, ᱟᱫᱚ ᱱᱟᱦᱟᱜ ᱞᱤᱧ ᱟᱬᱜᱚᱱ ᱠᱟᱱᱟ᱾ ᱱᱚᱣᱟ ᱜᱟᱰᱟ ᱞᱤᱧ ᱦᱮᱡ ᱥᱩᱨ ᱤᱫᱤ ᱠᱟᱱᱟ᱾ ᱱᱚᱝᱠᱟᱛᱮ ᱟᱬᱜᱚ ᱦᱮᱡ ᱦᱩᱭᱩᱜᱼᱟ᱾ ᱟᱹᱰᱤ ᱵᱩᱨᱩ ᱵᱷᱤᱛᱨᱤ ᱨᱮᱞᱮ ᱩᱢᱩᱜ ᱞᱮᱠᱟ ᱥᱤᱱ ᱦᱚᱸ ᱵᱩᱡᱷᱟᱹᱜ ᱠᱟᱱᱟ᱾ ᱛᱚ ᱥᱟᱞᱟᱥ ᱦᱤᱡᱩᱜ ᱟᱯᱮ ᱡᱟᱦᱟᱸᱭ ᱯᱮ ᱩᱢ ᱥᱮᱱᱚᱜᱼᱟ, ᱩᱱᱠᱩ ᱠᱚᱫᱚ ᱱᱚᱝᱠᱟ ᱜᱮᱯᱮ ᱵᱩᱡᱷᱟᱹᱣᱟ᱾ ᱡᱩᱫᱤ ᱦᱚᱸ ᱡᱟᱦᱟᱸ ᱛᱤᱥᱚᱜ ᱡᱚᱰᱷᱤᱭᱟᱹ ᱟᱹᱛᱩ ᱦᱮᱡ ᱠᱟᱛᱮ ᱱᱚᱣᱟ ᱵᱷᱤᱰᱤᱭᱳ ᱨᱮ ᱡᱟᱦᱟᱸ ᱞᱮᱠᱟ ᱧᱮᱞᱚᱜ ᱠᱟᱱᱟ, ᱡᱟᱦᱟᱸ ᱡᱟᱭᱜᱟ ᱨᱮ ᱩᱢᱩᱜ ᱡᱩᱫᱤ ᱠᱚ ᱟᱹᱜᱩ ᱯᱮᱭᱟ, ᱮᱱᱠᱷᱟᱱ ᱵᱩᱨᱩ ᱵᱷᱤᱛᱤᱨ ᱨᱮᱜᱮ ᱯᱮ ᱩᱢᱩᱜ ᱠᱟᱱ ᱞᱮᱠᱟ ᱯᱮ ᱵᱩᱡᱷᱟᱹᱣᱟ᱾ ᱱᱚᱜᱼᱚᱭ ᱡᱟᱦᱟᱸ ᱧᱮᱞᱚᱜ ᱠᱟᱱᱟ, ᱱᱚᱜᱼᱚ ᱱᱟ ᱜᱟᱡᱟᱲ, ᱱᱚᱣᱟ ᱫᱚ ᱱᱟᱦᱟᱜ ᱜᱟᱰᱟ ᱠᱟᱱᱟ᱾ ᱱᱚᱜᱼᱚᱭ ᱡᱮ ᱛᱟᱞᱮ ᱫᱟᱨᱮ ᱧᱮᱞᱚᱜ ᱠᱟᱱᱟ, ᱱᱚᱜᱼᱚ ᱱᱤᱭᱟᱹ ᱜᱟᱡᱟᱲ ᱨᱮᱜᱮ ᱱᱟᱦᱟᱜ ᱜᱟᱰᱟ ᱢᱮᱱᱟᱜᱼᱟ, ᱚᱸᱰᱮ ᱜᱮ ᱱᱟᱦᱟᱜ ᱞᱤᱧ ᱛᱩᱯᱩᱱᱟ ᱟᱨ ᱵᱟᱝ ᱞᱤᱧ ᱩᱢᱩᱜᱼᱟ᱾ ᱱᱤᱛᱚᱜ ᱫᱚ ᱱᱟᱦᱟᱜ ᱱᱚᱣᱟ ᱩᱢᱩᱜ ᱜᱷᱟᱴ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱨ ᱱᱚᱛᱮ ᱨᱮᱦᱚᱸ ᱱᱚᱜᱼᱚ ᱱᱚᱝᱠᱟ ᱵᱟᱹᱫᱽ ᱠᱚᱦᱚᱸ ᱠᱚ ᱵᱮᱱᱟᱣ ᱟᱠᱟᱫ ᱜᱮᱭᱟ᱾ ᱟᱨ ᱱᱚᱜᱼᱚ ᱱᱟ ᱡᱟᱦᱟᱸ ᱧᱮᱞᱚᱜ ᱠᱟᱱᱟ ᱟᱲᱮ ᱞᱮᱠᱟ, ᱱᱚᱜᱼᱚ ᱱᱟ ᱫᱚ ᱚᱱᱟ ᱜᱟᱰᱟ ᱨᱮᱭᱟᱜ ᱟᱲᱮ ᱜᱮ᱾ ᱱᱚᱜᱼᱚ ᱱᱚᱝᱠᱟᱱ ᱡᱟᱭᱜᱟ ᱨᱮ ᱦᱮᱡ ᱠᱟᱛᱮ ᱞᱮ ᱩᱢᱩᱜᱼᱟ᱾ ᱱᱚᱜᱼᱚ ᱱᱚᱝᱠᱟᱱ ᱜᱟᱰᱟ, ᱱᱚᱣᱟ ᱦᱚᱸ ᱡᱚᱛᱚ ᱫᱤᱱ ᱫᱚ ᱫᱟᱜ ᱵᱟᱝ ᱛᱟᱦᱮᱱᱟ᱾ ᱛᱚ ᱱᱚᱜᱼᱚᱭ ᱡᱟᱦᱟᱸ ᱧᱮᱞᱚᱜ ᱠᱟᱱᱟ, ᱱᱚᱣᱟ ᱫᱚ ᱱᱚᱰᱮ ᱫᱚ ᱜᱷᱟᱹᱴᱤ ᱧᱚᱜ ᱟᱠᱟᱱᱟ, ᱮᱥᱮᱫ ᱧᱚᱜ ᱟᱠᱟᱫ ᱛᱮ ᱱᱟᱦᱟᱜ ᱠᱚ ᱱᱚᱜᱼᱚ ᱱᱚᱰᱮ ᱫᱚ ᱫᱟᱜ ᱱᱟᱥᱮᱱᱟᱜ ᱛᱚᱸᱵᱟ ᱟᱠᱟᱱᱟ᱾ ᱟᱨ ᱱᱚᱜᱼᱚ ᱱᱚᱣᱟ ᱠᱚᱨᱮ ᱜᱮᱞᱮ ᱩᱢᱩᱜᱼᱟ, ᱵᱟᱝᱞᱮ ᱨᱮᱭᱟᱲ ᱯᱷᱟᱨᱪᱟᱜᱼᱟ᱾ ᱱᱚᱜᱼᱚ ᱱᱚᱝᱠᱟ ᱨᱚᱦᱚᱲ ᱨᱚᱦᱚᱲ ᱜᱟᱰᱟ ᱨᱮ ᱱᱚᱜᱼᱚ ᱱᱚᱰᱮ ᱜᱮ ᱛᱩᱯᱩᱱ ᱦᱩᱭᱩᱜ ᱠᱟᱱᱟ᱾ ᱟᱨ ᱱᱚᱰᱮ ᱫᱚ ᱯᱟᱭᱨᱟᱜ ᱠᱚ, ᱚᱠᱷᱚ ᱮᱱᱮᱡ ᱠᱚᱫᱚ ᱵᱟᱭ ᱜᱟᱱᱚᱜᱼᱟ᱾ ᱱᱚᱰᱮ ᱫᱚ ᱡᱟᱦᱟᱸ ᱥᱟᱱᱛᱤ ᱛᱮᱢ ᱩᱢ ᱫᱟᱲᱮᱭᱟᱜ, ᱟᱨ ᱡᱟᱹᱥᱛᱤ ᱡᱩᱫᱤ ᱯᱟᱭᱨᱟ ᱛᱮᱢ ᱩᱢᱩᱜᱼᱟ, ᱮᱱᱠᱷᱟᱱ ᱫᱚ ᱯᱩᱨᱟᱹ ᱵᱚᱠᱚᱞ ᱵᱚᱰᱮ ᱪᱟᱵᱟᱜᱼᱟ᱾ ᱚᱱᱠᱟᱱ ᱡᱟᱭᱜᱟ ᱨᱮᱞᱮ ᱩᱢᱩᱜ ᱠᱟᱱᱟ᱾